ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱤᱧ ᱜᱮ ᱢᱩᱱᱟᱹ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱥᱟᱞᱟᱜ ᱱᱟᱦᱟᱜ ᱡᱩᱲᱟᱹᱣ ᱛᱟᱦᱮᱱ ᱢᱟ, ᱮᱱᱠᱷᱟᱱ ᱵᱚᱱ ᱴᱷᱤᱠᱟᱹ ᱫᱟᱲᱮᱭᱟᱜᱼᱟ ᱚᱠᱟ ᱛᱮᱵᱚᱱ ᱪᱟᱞᱟᱜ ᱠᱟᱱᱟ ᱟᱨ ᱪᱮᱫ ᱠᱷᱟᱹᱛᱤᱨ ᱵᱚᱱ ᱪᱟᱞᱟᱜ ᱠᱟᱱᱟ ᱢᱮᱱᱛᱮ᱾ ᱟᱨ ᱟᱭᱳ ᱢᱮᱱᱟᱭᱟ ᱱᱚᱛᱮ ᱨᱮ, ᱵᱟᱵᱟ ᱱᱚᱛᱮ ᱨᱮ ᱢᱮᱱᱟᱭᱟ, ᱥᱟᱢᱟᱱ ᱠᱚ ᱚᱱᱮ ᱩᱱᱠᱤᱱ ᱛᱟᱨᱟ ᱵᱤᱴᱤ ᱛᱟᱹᱠᱤᱱ ᱫᱚ ᱨᱟᱜᱮ᱾ ᱟᱪᱪᱷᱟ, ᱛᱷᱤᱨᱚᱜ ᱱᱟᱦᱟᱜ, ᱚᱱᱟ ᱠᱚᱵᱚᱱ ᱥᱟᱢᱵᱟᱣ ᱨᱮᱰᱤ ᱞᱮᱜᱮ᱾ ᱟᱨ ᱚᱠᱟ ᱨᱮᱱᱟᱜ ᱵᱚᱱ ᱟᱬᱜᱚᱱᱟ, ᱚᱱᱟ ᱠᱚ ᱱᱟᱦᱟᱜ ᱵᱚᱱ ᱧᱮᱞᱟ᱾ ᱟᱨ ᱪᱮᱫ ᱠᱷᱟᱹᱛᱤᱨ ᱵᱚᱱ ᱪᱟᱞᱟᱜ ᱠᱟᱱᱟ ᱥᱯᱮᱥᱟᱞ ᱫᱚ, ᱚᱱᱟ ᱱᱟᱦᱟᱜ ᱵᱚᱱ ᱧᱮᱞᱟ᱾ ଏ ଟ୍ରଲି ବ୍ୟାଗ୍ଟା ରଖ। ଏ ସବୁ ଆପଣଙ୍କର ନେଇ ଜିନିଷ? ᱜᱟᱹᱰᱤ ᱨᱮᱫᱚ ᱱᱟᱦᱟᱜ ᱵᱚᱱ ᱫᱮᱡ ᱩᱛᱟᱹᱨ ᱟᱠᱟᱱᱟ ᱟᱨ ᱦᱚᱨᱚᱵᱚᱨᱚ ᱮᱱᱟ ᱵᱚᱱ, ᱚᱱᱟ ᱤᱫᱤ ᱛᱮ ᱵᱞᱚᱜ ᱵᱮᱥ ᱴᱷᱤᱠ ᱵᱟᱵᱚᱱ ᱵᱮᱱᱟᱣ ᱫᱟᱲᱮᱭᱟᱫᱟ᱾ ᱴᱟᱭᱤᱢ ᱦᱚᱸ ᱠᱚᱢ ᱫᱷᱟᱨᱟ ᱧᱚᱜ ᱜᱮ ᱛᱟᱦᱮᱸ ᱫᱚ, ᱟᱨ ᱟᱵᱚ ᱞᱮᱴ ᱫᱷᱟᱨᱟ ᱜᱮᱵᱚᱱ ᱚᱰᱚᱠ ᱞᱮᱱᱟ ᱚᱲᱟᱜ ᱥᱮᱫ ᱠᱷᱚᱱ᱾ ᱚᱱᱟ ᱤᱫᱤ ᱛᱮ ᱱᱟᱥᱮ ᱵᱚᱱ ᱦᱚᱨᱚᱵᱚᱨᱚ ᱧᱚᱜ ᱮᱱᱟ᱾ ᱱᱚᱰᱮ ᱠᱷᱚᱱ ᱱᱟᱦᱟᱜ ᱵᱟᱵᱟ, ᱟᱭᱳ, ᱵᱤᱴᱤ, ᱤᱧ, ᱵᱟᱹᱦᱩ ᱟᱨ ᱵᱟᱹᱵᱩ ᱱᱟᱦᱟᱜ ᱵᱚᱱ ᱚᱰᱚᱠ ᱠᱟᱱᱟ ᱱᱚᱰᱮ ᱠᱷᱚᱱ᱾ ᱟᱨ ᱛᱟᱨᱯᱚᱨᱮ ᱨᱟᱭᱨᱚᱝᱯᱩᱨ ᱨᱮᱱᱟᱜ ᱟᱨᱦᱚᱸ ᱠᱟᱠᱟ ᱛᱟᱠᱚ ᱠᱚ ᱯᱩᱱ ᱦᱚᱲ ᱠᱚ ᱫᱮᱡᱚᱜᱼᱟ, ᱠᱟᱠᱟ ᱟᱨ ᱦᱚᱯᱚᱱ ᱟᱭᱳ ᱟᱨ ᱵᱟᱨ ᱦᱚᱲ ᱵᱟᱹᱵᱩ ᱛᱟᱹᱠᱤᱱ᱾ ᱛᱚᱵᱮ ᱴᱷᱤᱠ ᱜᱮᱭᱟ, ᱚᱠᱟ ᱛᱮᱵᱚᱱ ᱪᱟᱞᱟᱜ ᱠᱟᱱᱟ, ᱚᱠᱟ ᱨᱮᱵᱚᱱ ᱪᱟᱞᱟᱜ ᱠᱟᱱᱟ, ᱪᱮᱫ ᱠᱷᱟᱹᱛᱤᱨ ᱵᱚᱱ ᱪᱟᱞᱟᱜ ᱠᱟᱱᱟ, ᱚᱱᱟ ᱠᱚᱫᱚ ᱱᱟᱦᱟᱜ ᱥᱮᱴᱮᱨ ᱠᱟᱛᱮ ᱞᱤᱧ ᱞᱟᱹᱭ ᱟᱵᱚᱱᱟ᱾ ᱟᱨ ᱢᱟ ᱛᱚᱵᱮ ᱥᱟᱱᱟᱢ ᱠᱚᱜᱮ ᱡᱚᱦᱟᱨ᱾ ᱚᱲᱚᱝᱠᱟᱨ᱾ ये रहे। चलो, चलो। ᱵᱟᱵᱟ ᱢᱟ ᱦᱟᱱᱮ ᱚᱱᱛᱮ ᱨᱮ᱾ ᱛᱚᱵᱮ ᱨᱩᱢ ᱥᱮᱫ ᱠᱚᱫᱚ ᱱᱟᱦᱟᱜ ᱵᱚᱱ ᱥᱮᱴᱮᱨ ᱟᱠᱟᱱᱟ ᱟᱨ ᱫᱟᱹᱭ ᱴᱷᱮᱱ ᱦᱚᱸ ᱵᱚᱱ ᱦᱮᱡ ᱧᱚᱜ ᱟᱠᱟᱱᱟ᱾ 4:30 ᱞᱮᱠᱟ ᱵᱚᱱ ᱥᱮᱴᱮᱨ ᱮᱱᱟ᱾ ᱨᱩᱢ ᱥᱮᱴᱮᱨᱚᱜ ᱠᱚᱛᱮ ᱜᱮ 5 ᱵᱟᱡᱟᱣ ᱮᱱᱟ᱾ ᱟᱨ ᱨᱮᱥᱴ ᱵᱟᱲᱟ ᱠᱟᱛᱮᱫ ᱟᱨᱦᱚᱸ ᱱᱤᱛᱚᱜ ᱟᱯᱮ ᱵᱟᱹᱵᱩ ᱱᱚᱛᱮ ᱦᱤᱡᱩᱜ ᱠᱟᱱᱟᱭ᱾ ᱦᱚᱸ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱚᱠᱟ ᱛᱮᱢ ᱪᱟᱞᱟᱜᱼᱟ ᱵᱟᱹᱵᱩ? ᱱᱩᱭ ᱴᱮᱱᱥᱚᱱ ᱜᱮ ᱵᱩᱡᱷᱟᱹᱣᱮᱫᱼᱟ, ᱫᱟᱬᱟ ᱪᱟᱱᱥ ᱵᱟᱭ ᱧᱟᱢᱟ ᱱᱚᱰᱮ᱾ ᱟᱨ ᱟᱭᱳ ᱛᱟᱠᱚ ᱵᱟᱵᱟ ᱛᱟᱠᱚ ᱚᱱᱛᱮ ᱨᱮᱠᱚ ᱫᱩᱲᱩᱵ ᱟᱠᱟᱱᱟ᱾ ᱵᱟᱵᱟ ᱱᱮᱛᱟᱨ, ᱵᱟᱵᱟ ᱫᱚ ᱩᱢ ᱮᱱᱟ ᱟᱨ ᱠᱟᱠᱟ ᱫᱚ ᱩᱱᱤ ᱫᱚ ᱩᱢ ᱦᱩᱭᱩᱜ ᱠᱟᱱᱟ᱾ ᱵᱟᱹᱠᱤ ᱟᱵᱚ ᱱᱟᱦᱟᱜ ᱟᱹᱣᱨᱤ ᱵᱚᱱ ᱯᱷᱨᱮᱥᱚᱜᱼᱟ᱾ ᱵᱤᱴᱤ ᱱᱚᱛᱮ ᱨᱮ ᱜᱤᱛᱤᱡ ᱟᱠᱟᱱᱟᱭ, ᱵᱟᱹᱵᱩ ᱱᱚᱛᱮ ᱨᱮ ᱜᱤᱛᱤᱡ ᱟᱠᱟᱱᱟᱭ᱾ ᱟᱨ ᱱᱚᱛᱮ ᱨᱮ ᱠᱟᱠᱟ ᱢᱮᱱᱟᱭᱟ, ᱦᱚᱯᱚᱱ ᱟᱭᱳ ᱢᱮᱱᱟᱭᱟ ᱱᱚᱛᱮ ᱨᱮ᱾ ᱟᱨ ᱱᱚᱰᱮ ᱪᱟᱹᱞᱩ ᱟᱠᱟᱱᱟ ᱟᱭᱴᱮᱢ ᱵᱮᱱᱟᱣ ᱛᱟᱵᱚᱱ᱾ ᱛᱮᱦᱮᱧᱟᱜ ᱟᱭᱴᱮᱢ ᱫᱚ ᱪᱮᱫ ᱠᱟᱱᱟ? ᱯᱩᱨᱤ ᱵᱮᱱᱟᱜᱼᱟ, ᱨᱩᱴᱤ ᱵᱮᱱᱟᱜᱼᱟ, ᱚᱱᱟ ᱫᱚ ᱩᱛᱩ ᱠᱟᱱᱟ᱾ ᱪᱟᱹᱞᱩ ᱟᱠᱟᱱᱟ ᱚᱱᱮ ᱛᱟᱨᱟ᱾ ᱟᱨ ᱚᱱᱟ ᱵᱚᱱ ᱧᱮᱞ ᱠᱟᱱᱟ, ᱱᱚᱣᱟ ᱠᱚᱫᱚ ᱡᱚᱛᱚ ᱱᱟᱥᱛᱟ ᱞᱟᱹᱜᱤᱫ᱾ ᱫᱟᱹᱭ ᱫᱚ ᱱᱟᱦᱟᱜ ᱱᱟᱞᱦᱟ ᱥᱮᱱᱮ ᱪᱟᱞᱟᱣᱮᱱᱟ ᱩᱱᱤ ᱫᱚ᱾ ᱟᱵᱚ ᱦᱮᱡ ᱡᱚᱦᱚᱜ ᱫᱚ ᱛᱟᱦᱮᱸ ᱞᱮᱱᱟ᱾ ᱵᱟᱹᱵᱩ ᱫᱚ ᱩᱱᱤ ᱚᱸᱰᱮ ᱵᱟᱠᱚ ᱮᱱᱮᱡ ᱡᱚᱝ ᱦᱚᱪᱚᱣᱟᱭ ᱠᱟᱱ ᱠᱷᱟᱹᱛᱤᱨ ᱛᱮ ᱩᱱᱤ ᱴᱮᱱᱥᱚᱱᱚᱜ ᱠᱟᱱᱟᱭ᱾ ᱥᱤᱠᱩᱨᱤᱴᱤ ᱚᱱᱛᱮ ᱨᱮ ᱢᱮᱱᱟᱭᱟ᱾ ᱪᱮᱫ ᱠᱟᱱᱟ? ᱜᱩᱲ ᱯᱤᱴᱷᱟᱹ᱾ ᱫᱤᱥᱚᱢ ᱠᱷᱚᱱ ᱟᱹᱜᱩ ᱞᱮᱱᱟ ᱚᱱᱟ ᱫᱚ᱾ ᱱᱚᱛᱮ ᱨᱮ ᱠᱚᱨᱮ ᱱᱚᱜᱼᱚᱭ ᱛᱟᱨᱟ ᱢᱮᱱᱟᱜ ᱜᱮᱭᱟ᱾ ᱢᱮᱱᱟᱜ ᱜᱮᱭᱟ ᱛᱚ ᱵᱩᱨᱩᱥᱚᱜ᱾ ᱵᱤᱴᱤ ᱞᱟᱹᱜᱤᱫ ᱫᱚ ᱱᱟᱦᱟᱜ ᱜᱩᱲ ᱯᱤᱴᱷᱟᱹ ᱵᱚᱱ ᱟᱹᱜᱩ ᱛᱚᱨᱟ ᱞᱮᱫᱼᱟ ᱟᱨ ᱩᱞ ᱵᱤᱞᱤ᱾ ᱜᱩᱲ ᱯᱤᱴᱷᱟᱹ ᱢᱟ ᱱᱚᱜᱼᱚᱭ ᱛᱚᱨᱟ ᱵᱚᱱ ᱧᱮᱞ ᱠᱮᱜᱼᱟ, ᱩᱞ ᱵᱤᱞᱤ ᱫᱚ ᱱᱚᱰᱮ᱾ ᱵᱟᱵᱟ ᱛᱟᱹᱠᱤᱱ ᱱᱚᱛᱮ ᱨᱮᱠᱤᱱ ᱫᱟᱬᱟ ᱵᱟᱲᱟᱭ ᱠᱟᱱᱟ᱾ ᱱᱚᱛᱮ ᱫᱚ ᱦᱚᱭᱚᱝ ᱵᱮᱥ ᱵᱩᱡᱷᱟᱹᱜ ᱠᱟᱱᱟ ᱛᱚ᱾ ᱪᱮᱫ ᱵᱮᱱ ᱚᱞᱮᱜᱼᱟ? ᱦᱤᱥᱟᱹᱵ ᱠᱤᱛᱟᱹᱵ ᱛᱤᱱᱟᱹᱜ ᱵᱚᱱ ᱡᱚᱢᱟ? ᱦᱮᱸ? ᱦᱤᱥᱟᱹᱵ ᱠᱤᱛᱟᱹᱵᱮᱜᱼᱟ ᱱᱩᱭ ᱫᱚ᱾ ᱛᱚᱵᱮ ᱟᱵᱚ ᱦᱚᱸᱵᱚᱱ ᱩᱢ ᱯᱷᱨᱮᱥ ᱮᱱᱟ ᱟᱨ ᱱᱟᱥᱛᱟ ᱵᱚᱱ ᱛᱟᱺᱜᱤᱭᱟ᱾ ᱵᱞᱚᱜ ᱫᱚ ᱱᱟᱦᱟᱜ ᱱᱤᱱᱟᱹᱜ ᱫᱷᱟᱨᱟ ᱜᱮᱵᱚᱱ ᱫᱚᱦᱚᱭᱮᱜᱼᱟ᱾ ᱟᱨ ᱱᱟᱦᱟᱜ ᱱᱟᱣᱟ ᱵᱞᱚᱜ ᱨᱮᱵᱚᱱ ᱧᱟᱯᱟᱢᱟ᱾ ᱟᱨ ᱚᱱᱟ ᱫᱚ ᱯᱩᱨᱟᱹ ᱥᱯᱮᱥᱟᱞ ᱵᱞᱚᱜ ᱱᱟᱦᱟᱜ ᱵᱮᱱᱟᱜ ᱠᱟᱱᱟ᱾ ᱟᱨ ᱚᱱᱟ ᱵᱞᱚᱜ ᱱᱤᱦᱟᱹᱛᱤ ᱵᱚᱱ ᱧᱮᱞ ᱢᱟ, ᱟᱞᱚᱵᱚᱱ ᱢᱤᱥ ᱢᱟ᱾ ᱟᱨ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱵᱟᱭ ᱵᱟᱭ᱾